ᱡᱷᱟᱲᱠᱷᱚᱸᱰ ᱠᱷᱚᱱ ᱱᱚᱝᱠᱟ ᱠᱷᱚᱵᱚᱨ ᱦᱤᱡᱩᱜᱚᱜ ᱠᱟᱱᱟ ᱡᱮ ᱡᱷᱟᱲᱠᱷᱚᱸᱰ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱢᱟᱣᱵᱟᱫᱤ ᱥᱚᱝᱜᱚᱴᱷᱚᱱ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱚᱱᱟ ᱥᱚᱸᱜᱮ ᱛᱮ ᱟᱨᱦᱚᱸ ᱟᱹᱰᱤ ᱜᱟᱱ 64ᱴᱤ ᱱᱚᱝᱠᱟ ᱥᱚᱝᱜᱚᱴᱷᱚᱱ ᱢᱮᱱᱟᱜ ᱟᱠᱟᱫ ᱠᱚᱣᱟ, ᱡᱟᱦᱟᱸ ᱫᱚ ᱡᱚᱦᱟᱨ, ᱤᱧ ᱜᱮ ᱵᱷᱤᱢ ᱥᱚᱨᱮᱱ ᱟᱨ ᱮᱢ ᱞᱟᱭᱤᱵᱷ 6380 ᱤᱭᱩᱴᱤᱭᱩᱵ ᱪᱮᱱᱮᱞ ᱨᱮ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱤᱧ ᱛᱮᱦᱮᱧ ᱮᱴᱟᱜ ᱡᱟᱭᱜᱟ ᱨᱮ ᱢᱮᱱᱟᱜ ᱟᱠᱟᱫᱤᱧᱟ ᱟᱨ ᱵᱷᱤᱰᱤᱭᱳᱧ ᱵᱮᱱᱟᱣᱮᱫ ᱠᱟᱱᱟ, ᱡᱟᱦᱟᱸ ᱫᱚ ᱟᱹᱰᱤ ᱞᱟᱹᱴᱩ ᱢᱤᱫᱴᱟᱝ ᱠᱷᱚᱵᱚᱨ ᱦᱤᱡᱩᱜᱚᱜ ᱠᱟᱱᱟ, ᱡᱟᱦᱟᱸ ᱫᱚ ᱡᱷᱟᱲᱠᱷᱚᱸᱰ ᱠᱷᱚᱱ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱥᱚᱝᱜᱚᱴᱷᱚᱱ ᱥᱟᱞᱟᱜ ᱛᱮ ᱟᱨᱦᱚᱸ ᱟᱭᱢᱟ ᱰᱷᱮᱨ ᱥᱚᱝᱜᱚᱴᱷᱚᱱ ᱠᱚ, ᱡᱟᱦᱟᱸ ᱫᱚ ᱡᱷᱟᱲᱠᱷᱚᱸᱰ ᱨᱮᱱ CID ᱠᱚᱣᱟᱜ ᱰᱤᱯᱟᱨᱴᱢᱮᱱᱴ ᱠᱷᱚᱱ ᱱᱩᱠᱩ ᱢᱤᱫᱴᱮᱱ ᱞᱤᱥᱴ ᱠᱚ ᱡᱟᱹᱨᱤ ᱟᱠᱟᱫᱼᱟ᱾ ᱱᱚᱣᱟ ᱞᱤᱥᱴ ᱡᱷᱟᱲᱠᱷᱚᱸᱰ ᱥᱚᱨᱠᱟᱨ ᱠᱚ ᱮᱢ ᱠᱟᱣᱫᱮᱭᱟ᱾ ᱟᱨ ᱩᱱᱠᱩ 64 ᱥᱚᱝᱜᱚᱴᱷᱚᱱ ᱫᱚ ᱵᱟᱝᱢᱟ ᱡᱟᱦᱟᱸ ᱢᱟᱣᱵᱟᱫᱤ ᱠᱚ ᱥᱚᱝᱜᱚᱴᱷᱚᱱ ᱥᱟᱞᱟᱜ ᱥᱮ ᱢᱟᱣᱵᱟᱫᱤ ᱥᱟᱞᱟᱜ ᱱᱚᱝᱠᱟ ᱡᱚᱯᱲᱟᱣ ᱢᱮᱱᱟᱜ ᱟᱠᱟᱫ ᱠᱚᱣᱟ, ᱚᱱᱟ᱾ ᱛᱚ ᱢᱟᱲᱟᱝ ᱫᱮᱞᱟ ᱵᱚᱱ ᱟᱸᱡᱚᱢ ᱠᱟᱜ ᱞᱮᱜᱮ, ᱤᱧ ᱡᱟᱦᱟᱸ ᱱᱚᱣᱟ ᱱᱤᱭᱩᱡᱽ ᱤᱧ ᱧᱟᱢ ᱟᱠᱟᱫᱼᱟ, ᱱᱚᱣᱟ ᱱᱤᱭᱩᱡᱽ ᱤᱧ ᱧᱟᱢ ᱟᱠᱟᱫᱟ ᱱᱤᱭᱩᱡᱽ 11 ᱵᱷᱟᱨᱚᱛ ᱯᱟᱦᱴᱟ ᱥᱮᱱ ᱠᱷᱚᱱ ᱤᱧ ᱧᱟᱢ ᱟᱠᱟᱫᱼᱟ᱾ ᱱᱚᱣᱟ ᱱᱤᱭᱩᱡᱽ 11 ᱵᱷᱟᱨᱚᱛ ᱱᱩᱭᱟᱜ ᱱᱤᱭᱩᱡᱽ ᱨᱮᱜᱮ ᱱᱚᱣᱟ ᱱᱤᱭᱩᱡᱽ ᱤᱧ ᱧᱟᱢ ᱟᱠᱟᱫᱼᱟ, ᱡᱮ 64ᱴᱤ ᱟᱹᱫᱤᱵᱟᱹᱥᱤ ᱥᱚᱝᱜᱚᱴᱷᱚᱱ ᱱᱚᱣᱟ ᱢᱟᱣᱵᱟᱫᱤ ᱥᱚᱸᱜᱮ ᱥᱚᱢᱯᱚᱨᱠᱚ ᱢᱮᱱᱟᱜ ᱠᱚᱣᱟ᱾ ᱫᱮᱞᱟ ᱵᱚᱱ ᱟᱸᱡᱚᱢ ᱠᱟᱜ ᱞᱮᱜᱮ ᱚᱱᱟ ᱱᱤᱭᱩᱡᱽ ᱨᱮᱭᱟᱜ ᱱᱟᱥᱮᱭᱟᱜ ᱢᱤᱫᱴᱮᱡ ᱵᱷᱤᱰᱤᱭᱳ ᱠᱞᱤᱯ᱾ माओवादी संगठन भाकपा माओवादी से साठगांठ का आरोप है। इस सूची में झारखंड में तूफान खड़ा कर दिया है और इस सूची में फादर स्टेन स्वामी का संगठन, सालखन मुर्मू का संगठन और दयामणि बारला जैसे समाज सेवियों का संगठन भी शामिल है। सीआईडी झारखंड ने राज्य को एक गोपनीय रिपोर्ट सौंपी है, जिसके तहत 64 ऐसे सामाजिक संगठनों पर यह शक जताया गया है कि वे भाकपा माओवादी जैसे उग्रवादी संगठन से रिश्ता रखते हैं। इस सूची में स्वर्गीय फादर स्टेन स्वामी का संगठन बागीचा, दयामणि बारला और सालखन मुर्मू का संगठन भी शामिल। सूची के मुताबिक झारखंड जन अधिकार महासभा, झारखंड जन संगठन मोर्चा, विस्थापित विरोधी विकास आंदोलन, पीयूसीएल और सालखन मुर्मू का संगठन आदिवासी सेंगेल अभियान, छात्र संगठन, जल जंगल सुरक्षा समिति और स्वर्गीय फादर स्टेन स्वामी का संगठन बागीचा समेत 64 संगठनों के नाम शामिल हैं। डीजीपी अजय कुमार सिंह के मुताबिक ये ᱛᱚ ᱱᱚᱣᱟ ᱠᱷᱚᱵᱚᱨ ᱛᱟᱦᱮᱸ ᱠᱟᱱᱟ ᱱᱚᱝᱠᱟ, ᱟᱨ ᱱᱚᱣᱟ ᱠᱷᱚᱵᱚᱨ ᱵᱚᱱ ᱧᱟᱢ ᱞᱮᱫᱟ ᱱᱚᱣᱟ ᱱᱤᱭᱩᱡᱽ 11 ᱵᱷᱟᱨᱚᱛ ᱠᱷᱚᱱᱟᱜ, ᱱᱚᱣᱟ ᱱᱤᱭᱩᱡᱽ 11 ᱵᱷᱟᱨᱚᱛ ᱠᱷᱚᱱᱟᱜ ᱱᱚᱣᱟ ᱱᱤᱭᱩᱡᱽ ᱮ ᱮᱢᱮᱫ ᱠᱟᱱᱟᱭ᱾ ᱟᱨ ᱚᱱᱠᱟ ᱞᱮᱠᱟ ᱛᱮᱵᱚᱱ ᱛᱮᱦᱮᱧ ᱵᱚᱱ ᱵᱟᱰᱟᱭ ᱠᱮᱫᱟ ᱵᱚᱱ᱾ ᱮᱱᱠᱷᱟᱱ ᱱᱚᱣᱟ ᱛᱤᱱᱟᱹᱜ ᱜᱟᱱ ᱵᱟᱹᱲᱤᱡ ᱢᱟ ᱵᱩᱡᱷᱟᱹᱜ ᱠᱟᱱ ᱜᱮᱭᱟ ᱡᱮ ᱥᱚᱢᱟᱡᱽ ᱨᱮ ᱡᱩᱫᱤ ᱱᱚᱝᱠᱟ ᱠᱚ ᱥᱚᱢᱟᱡᱽ ᱨᱮ ᱠᱟᱹᱢᱤ ᱦᱚᱲ ᱱᱚᱝᱠᱟ ᱠᱚ ᱥᱟᱵ ᱠᱚᱣᱟ ᱠᱚ, ᱥᱮ ᱱᱚᱝᱠᱟ ᱢᱤᱫᱴᱮᱱ ᱟᱨᱳᱯ ᱦᱩᱭᱩᱜᱼᱟ, ᱢᱟᱣᱵᱟᱫᱤ ᱥᱚᱸᱜᱮ ᱥᱚᱢᱯᱚᱨᱠᱚ ᱢᱮᱱᱟᱜᱼᱟ, ᱛᱟᱦᱚᱞᱮ ᱠᱷᱟᱱ ᱢᱟ ᱢᱤᱫ ᱫᱤᱱ ᱱᱚᱣᱟ ᱦᱚᱸ ᱦᱩᱭ ᱫᱟᱲᱮᱭᱟᱜᱼᱟ ᱡᱮ ᱡᱟᱦᱟᱸ ᱫᱚ ᱢᱟᱹᱡᱷᱤ ᱵᱚᱱ ᱪᱟᱪᱟᱞᱟᱣᱮᱫᱼᱟ ᱵᱚᱱ, ᱥᱚᱢᱟᱡᱽ ᱵᱮᱵᱚᱥᱛᱷᱟ ᱢᱮᱱᱟᱜᱼᱟ, ᱡᱩᱫᱤ ᱨᱮᱦᱚᱸ ᱱᱚᱰᱮ ᱱᱚᱝᱠᱟᱱᱟᱜ ᱤᱭᱟᱹ ᱨᱮ ᱵᱟᱝ ᱠᱚ ᱦᱤᱡᱩᱜᱚᱜᱼᱟ, ᱵᱟᱝ ᱠᱚ CBI ᱛᱚᱫᱚᱱᱛᱚ ᱵᱟᱝ ᱦᱩᱭᱩᱜᱼᱟ, ᱥᱮ ᱢᱟᱣᱵᱟᱫᱤ ᱥᱚᱸᱜᱮ ᱡᱚᱯᱲᱟᱣ ᱵᱟᱹᱱᱩᱜ ᱠᱟᱜ ᱠᱚᱣᱟ, ᱢᱮᱱᱠᱷᱟᱱ ᱡᱟᱦᱟᱸ ᱥᱚᱢᱟᱡᱽ ᱱᱮᱥᱱᱟᱞ ᱞᱮᱵᱮᱞ ᱨᱮ ᱤᱭᱩᱱᱤᱴᱤ ᱠᱚ ᱟᱹᱜᱩ ᱞᱟᱹᱜᱤᱫ ᱥᱚᱢᱟᱡᱽ ᱟᱵᱚᱣᱟᱜ ᱡᱟᱦᱟᱸ ᱫᱚ ᱢᱟᱹᱡᱷᱤ ᱯᱟᱨᱜᱟᱱᱟ ᱢᱮᱱᱟᱜᱼᱟ, ᱟᱛᱳ ᱢᱮᱱᱟᱜᱼᱟ, ᱱᱚᱣᱟ ᱠᱚ ᱢᱤᱫᱴᱮᱱ ᱱᱮᱥᱱᱟᱞ ᱞᱮᱵᱮᱞ ᱨᱮ, ᱥᱴᱮᱴ ᱞᱮᱵᱮᱞ ᱨᱮ ᱢᱤᱫᱴᱮᱱ ᱞᱟᱹᱴᱩ ᱱᱮᱥᱱᱟᱞ ᱞᱮᱠᱟᱛᱮ ᱡᱩᱢᱤᱫᱚᱜ ᱞᱟᱹᱜᱤᱫ ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣ ᱮᱫᱟ᱾ ᱱᱚᱝᱠᱟ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱨᱮᱭᱟᱜ ᱠᱟᱨᱚᱱ ᱫᱚ ᱪᱮᱫ ᱠᱟᱱᱟ? ᱡᱮ ᱟᱵᱚ ᱢᱤᱫ ᱡᱩᱢᱤᱫ ᱛᱮᱵᱚᱱ ᱛᱟᱦᱮᱱᱚᱜ ᱢᱟ ᱯᱩᱨᱟᱹ ᱵᱤᱥᱥᱚ ᱨᱮᱱ ᱦᱚᱲ, ᱟᱹᱫᱤᱵᱟᱹᱥᱤ ᱠᱚ᱾ ᱛᱟᱦᱚᱞᱮ ᱱᱚᱜᱼᱚ ᱱᱚᱝᱠᱟ ᱢᱤᱫᱴᱮᱱ ᱱᱮᱥᱱᱟᱞᱟᱭᱤᱡᱽ, ᱤᱱᱴᱟᱨᱱᱮᱥᱱᱟᱞᱟᱭᱤᱡᱽ ᱵᱷᱟᱵᱮ ᱡᱩᱫᱤ ᱟᱵᱚ ᱡᱩᱢᱤᱫᱚᱜ ᱠᱷᱟᱱ, ᱛᱟᱦᱚᱞᱮ ᱠᱷᱟᱱ ᱢᱤᱫᱴᱟᱝ ᱥᱚᱝᱜᱚᱴᱷᱚᱱ ᱞᱟᱹᱠᱛᱤ ᱜᱮᱭᱟ᱾ ᱛᱟᱦᱚᱞᱮ ᱱᱚᱝᱠᱟᱱᱟᱜ ᱡᱩᱫᱤ ᱟᱨᱳᱯ ᱦᱩᱭᱩᱜ ᱠᱷᱟᱡ ᱡᱮ ᱡᱟᱦᱟᱸᱴᱟᱜ ᱥᱚᱝᱜᱚᱴᱷᱚᱱ ᱛᱤᱦᱤᱧ ᱡᱚᱯᱲᱟᱣ ᱠᱟᱱᱟᱭ ᱢᱟᱣᱵᱟᱫᱤ ᱥᱚᱸᱜᱮ, ᱦᱮᱸ, ᱥᱮ ᱱᱚᱝᱠᱟᱱ ᱵᱟᱹᱲᱤᱡ ᱥᱚᱝᱜᱚᱴᱷᱚᱱ ᱥᱚᱸᱜᱮ ᱡᱚᱯᱲᱟᱣ ᱢᱮᱱᱟᱭᱟ, ᱛᱟᱦᱚᱞᱮ ᱠᱷᱟᱡ ᱫᱚ ᱱᱚᱣᱟ ᱫᱚ ᱥᱚᱨᱠᱟᱨ ᱪᱮᱫ ᱞᱮᱠᱟᱛᱮ ᱵᱟᱪᱷᱟᱣᱟᱭ ᱟᱨ ᱵᱟᱪᱷᱟᱣ ᱞᱟᱹᱠᱛᱤ ᱠᱟᱱ ᱛᱟᱭᱟ᱾ ᱟᱭᱟᱜ CBI ᱛᱚᱫᱚᱱᱛᱚ ᱪᱮᱫ ᱞᱮᱠᱟᱛᱮ ᱞᱟᱜᱟᱣ ᱠᱚᱣᱟ, ᱪᱮᱫ ᱞᱮᱠᱟᱛᱮ ᱵᱟᱭ ᱞᱟᱜᱟᱣ ᱠᱚᱣᱟ, ᱟᱨ ᱤᱱᱴᱮᱞᱤᱡᱮᱱᱥ ᱵᱤᱭᱩᱨᱳ ᱢᱮᱱᱟᱜ ᱟᱠᱟᱫ ᱠᱚᱣᱟ᱾ ᱢᱮᱱᱠᱷᱟᱱ ᱱᱚᱣᱟ ᱫᱚ ᱚᱠᱛᱚ ᱜᱮ ᱦᱟᱸᱜ ᱞᱟᱹᱭᱚᱜᱼᱟ ᱡᱮ ᱚᱠᱟ ᱠᱚ ᱥᱚᱝᱜᱚᱴᱷᱚᱱᱟᱜ ᱥᱟᱯᱷᱟ ᱥᱟᱹᱯᱷᱤ ᱞᱟᱹᱭ ᱩᱛᱟᱹᱨᱟ ᱡᱮ ᱱᱩᱠᱩ ᱫᱚ ᱥᱟᱢᱟᱡᱤᱠ ᱥᱚᱝᱜᱚᱴᱷᱚᱱ ᱠᱟᱱᱟ ᱠᱚ, ᱥᱟᱢᱟᱡᱤᱠ ᱠᱟᱹᱢᱤ ᱠᱟᱱᱟ ᱠᱚ, ᱥᱚᱢᱟᱡᱽ ᱨᱮᱭᱟᱜ ᱜᱮᱠᱚ ᱠᱟᱹᱢᱤᱭᱟ, ᱱᱩᱠᱩ ᱫᱚ ᱵᱮᱥᱟᱜ ᱜᱮᱠᱚ ᱠᱟᱹᱢᱤᱭᱟ᱾ ᱟᱨ ᱚᱠᱟ ᱠᱚ ᱥᱚᱝᱜᱚᱴᱷᱚᱱ ᱛᱮᱦᱮᱧ ᱢᱟᱣᱵᱟᱫᱤ ᱥᱚᱸᱜᱮ ᱥᱚᱢᱯᱚᱨᱠᱚ ᱦᱮᱱᱟᱜ ᱛᱟᱠᱚᱣᱟ, ᱚᱱᱟ ᱤᱱᱴᱮᱞᱤᱡᱮᱱᱥ ᱵᱤᱭᱩᱨᱳ ᱡᱟᱦᱟᱸ ᱫᱚ ᱡᱷᱟᱲᱠᱷᱚᱸᱰ ᱨᱮ ᱢᱮᱱᱟᱜ ᱟᱠᱟᱫ ᱠᱚᱣᱟ, ᱩᱱᱠᱩ ᱟᱡ ᱨᱮᱱ ᱡᱟᱦᱟᱸ ᱤᱱᱴᱮᱞᱤᱡᱮᱱᱥ ᱵᱤᱭᱩᱨᱳ, ᱱᱩᱠᱩ ᱠᱚ ᱫᱟᱨᱟᱭ ᱛᱮᱜᱮ, ᱥᱮ CID ᱢᱮᱱᱟ, ᱱᱩᱠᱩ ᱠᱚ ᱫᱟᱨᱟᱭ ᱛᱮᱜᱮ ᱱᱚᱣᱟ ᱥᱮᱸᱫᱽᱨᱟ ᱧᱟᱢ ᱨᱮᱭᱟᱜ ᱟᱭᱟᱜ ᱠᱟᱹᱢᱤ ᱦᱚᱨᱟ ᱪᱮᱫ ᱞᱮᱠᱟᱭ ᱮᱦᱚᱵᱟ ᱟᱨ ᱪᱮᱫ ᱞᱮᱠᱟᱭ ᱥᱚᱫᱚᱨᱟ ᱟᱵᱚ ᱠᱚ ᱥᱟᱢᱟᱝ ᱨᱮ, ᱯᱟᱵᱽᱞᱤᱠ ᱥᱟᱢᱟᱝ ᱨᱮ, ᱚᱱᱟ ᱵᱚ ᱚᱠᱛᱚ ᱜᱮ ᱦᱟᱸᱜ ᱮ ᱞᱟᱹᱭᱟ᱾ ᱢᱮᱱᱠᱷᱟᱱ ᱱᱚᱣᱟ ᱢᱤᱫᱴᱮᱱ ᱤᱢᱯᱚᱨᱴᱮᱱᱴ ᱠᱟᱛᱷᱟ ᱠᱟᱱᱟ, ᱱᱚᱝᱠᱟᱱᱟᱜ ᱡᱟᱦᱟᱸ ᱡᱷᱟᱲᱠᱷᱚᱸᱰ ᱨᱮ ᱡᱟᱦᱟᱸ ᱠᱚ ᱥᱚᱝᱜᱚᱴᱷᱚᱱ ᱢᱮᱱᱟᱜ ᱟᱠᱟᱫ ᱠᱚᱣᱟ, ᱟᱹᱰᱤᱜᱟᱱ ᱥᱚᱝᱜᱚᱴᱷᱚᱱ ᱚᱱᱠᱟ ᱢᱮᱱᱟᱜ ᱟᱠᱟᱫ, ᱡᱟᱦᱟᱸ ᱥᱚᱝᱜᱚᱴᱷᱚᱱ ᱫᱚ ᱡᱷᱟᱲᱠᱷᱚᱸᱰ ᱵᱮᱱᱟᱣ ᱞᱟᱹᱜᱤᱫ ᱠᱚ ᱠᱟᱹᱢᱤ ᱟᱠᱟᱫᱼᱟ ᱠᱚ᱾ ᱟᱨ ᱩᱱᱠᱩ ᱟᱨ ᱠᱤᱪᱷᱩ ᱥᱚᱝᱜᱚᱴᱷᱚᱱ ᱱᱚᱣᱟ ᱦᱚᱸ ᱢᱮᱱᱟᱜ ᱟᱠᱟᱫ ᱠᱚᱣᱟ, ᱡᱟᱦᱟᱸ ᱥᱚᱝᱜᱚᱴᱷᱚᱱ ᱫᱚ ᱥᱟᱹᱨᱤᱜᱮ ᱥᱚᱢᱟᱡᱽ ᱩᱛᱱᱟᱹᱣ ᱨᱟᱠᱟᱵ ᱞᱟᱹᱜᱤᱫ, ᱟᱵᱚ ᱠᱚᱣᱟᱜ ᱥᱚᱢᱟᱡᱽ ᱞᱟᱦᱟᱭ ᱞᱟᱹᱜᱤᱫ ᱥᱮ ᱟᱵᱚ ᱠᱚ ᱢᱤᱫᱴᱮᱱ ᱯᱞᱟᱴᱯᱷᱚᱨᱢ ᱨᱮ ᱟᱹᱜᱩ ᱵᱚᱱ ᱞᱟᱹᱜᱤᱫ ᱢᱤᱫᱴᱮᱱ ᱠᱚ ᱠᱟᱹᱢᱤ ᱠᱟᱱᱟ ᱠᱚ ᱥᱚᱝᱜᱚᱴᱷᱚᱱ, ᱟᱹᱰᱤᱜᱟᱱ ᱥᱚᱝᱜᱚᱴᱷᱚᱱ ᱢᱮᱱᱟᱜ ᱟᱠᱟᱫ ᱠᱚᱣᱟ᱾ ᱛᱚ ᱱᱚᱣᱟ ᱠᱚ ᱥᱚᱝᱜᱚᱴᱷᱚᱱ ᱢᱤᱫᱴᱮᱱ ᱠᱷᱚᱛᱤ ᱦᱩᱭ ᱫᱟᱲᱮᱭᱟᱜᱼᱟ᱾ ᱟᱨ ᱥᱚᱨᱠᱟᱨᱟᱜ ᱪᱮᱫ ᱱᱚᱣᱟ ᱠᱩᱴᱱᱤᱛᱤ ᱢᱮᱱ ᱫᱟᱲᱮᱭᱟᱜᱼᱟ ᱥᱮ ᱢᱤᱫᱴᱮᱱ ᱨᱟᱡᱽᱱᱤᱛᱤ ᱮᱝᱜᱮᱞ ᱛᱮᱦᱚᱸᱢ ᱧᱮᱞ ᱫᱟᱲᱮᱭᱟᱜᱼᱟ, ᱡᱮ ᱱᱚᱣᱟ ᱨᱟᱡᱽᱱᱤᱛᱤ ᱮᱝᱜᱮᱞ ᱛᱮ ᱱᱚᱣᱟ ᱪᱮᱫ ᱮ ᱢᱮᱱ ᱫᱟᱲᱮᱭᱟᱜᱼᱟ, ᱡᱟᱦᱟᱸ ᱫᱚ ᱱᱚᱜᱼᱚᱭ ᱫᱷᱚᱨᱱᱟ ᱯᱨᱚᱫᱚᱨᱥᱚᱱ ᱦᱩᱭᱩᱜ ᱠᱟᱱᱟ, ᱢᱮᱱ ᱫᱟᱲᱮᱭᱟᱜᱼᱟᱢ ᱟᱹᱫᱤᱵᱟᱹᱥᱤ ᱥᱮᱸᱜᱮᱞ ᱚᱵᱷᱤᱡᱟᱱ ᱡᱚᱛᱚ ᱠᱷᱚᱱ ᱰᱷᱮᱨ ᱛᱤᱦᱤᱧ ᱵᱤᱨᱳᱫᱷᱤ ᱯᱟᱨᱴᱤ ᱠᱷᱚᱱ ᱦᱚᱸ ᱰᱷᱮᱨ ᱜᱮ ᱛᱤᱦᱤᱧ ᱡᱷᱟᱲᱠᱷᱚᱸᱰ ᱨᱮ ᱩᱱᱤ ᱵᱤᱨᱳᱫᱷ ᱮᱫ ᱠᱟᱱᱟᱭ ᱡᱷᱟᱲᱠᱷᱚᱸᱰ ᱥᱚᱨᱠᱟᱨ ᱵᱤᱨᱳᱫᱷ ᱨᱮ᱾ ᱛᱤᱦᱤᱧ ᱡᱩᱫᱤ ᱚᱸᱰᱮ ᱱᱚᱝᱠᱟᱱᱟᱜ ᱟᱨᱳᱯ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱪᱮᱛᱟᱱ ᱨᱮ ᱞᱟᱜᱟᱣ ᱮᱱᱟ ᱥᱮ ᱥᱟᱞᱠᱷᱟᱱ ᱢᱩᱨᱢᱩ ᱪᱮᱛᱟᱱ ᱨᱮ ᱞᱟᱜᱟᱣ ᱮᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱛᱤᱦᱤᱧ ᱢᱟᱣᱵᱟᱫᱤ ᱥᱚᱝᱜᱚᱴᱷᱚᱱ, ᱢᱟᱣᱵᱟᱫᱤ ᱨᱮᱱ ᱦᱚᱲ ᱥᱚᱸᱜᱮ ᱛᱮ ᱩᱱᱤ ᱡᱚᱯᱲᱟᱣ ᱢᱮᱱᱟᱭ ᱠᱟᱫᱟ, ᱱᱚᱝᱠᱟᱱᱟᱜ ᱟᱨᱳᱯ ᱡᱩᱫᱤ ᱞᱟᱜᱟᱣ ᱮᱱᱟ, ᱡᱩᱫᱤ ᱱᱚᱣᱟ ᱨᱮᱦᱚᱸ ᱱᱚᱝᱠᱟᱱᱟᱜ ᱱᱚᱣᱟ ᱠᱟᱛᱷᱟ ᱫᱚ ᱥᱟᱹᱨᱤᱭᱟᱜ ᱵᱟᱝ ᱠᱟᱱᱟ, ᱟᱨ ᱡᱩᱫᱤ ᱱᱚᱝᱠᱟᱱᱟᱜ ᱯᱨᱚᱢᱟᱱ, ᱡᱩᱫᱤ ᱚᱱᱠᱟ ᱟᱨᱳᱯ ᱮ ᱞᱟᱜᱟᱣ ᱠᱮᱜᱼᱟ ᱡᱷᱟᱲᱠᱷᱚᱸᱰ ᱥᱚᱨᱠᱟᱨ, ᱱᱤᱛ ᱨᱮᱦᱚᱸ ᱡᱷᱟᱲᱠᱷᱚᱸᱰ ᱥᱚᱨᱠᱟᱨ ᱡᱟᱦᱟᱱᱟᱜ ᱵᱟᱭ ᱢᱮᱱ ᱠᱟᱫᱟ, ᱡᱮᱦᱮᱛᱩ ᱱᱚᱣᱟ ᱫᱚ ᱡᱷᱟᱲᱠᱷᱚᱸᱰ ᱨᱮᱱ ᱡᱟᱦᱟᱸᱭ DIG ᱢᱮᱱᱟᱜ ᱠᱚᱣᱟ, DGP ᱡᱟᱦᱟᱸ ᱢᱮᱱᱟᱜ ᱠᱚᱣᱟ, ᱥᱮ ᱡᱮ CID ᱡᱟᱦᱟᱸ ᱢᱮᱱᱟᱜ ᱠᱚᱣᱟ, ᱱᱩᱠᱩ ᱠᱚ ᱱᱚᱣᱟ ᱠᱚ ᱢᱤᱫᱴᱮᱱ ᱞᱤᱥᱴ ᱠᱚ ᱛᱮᱭᱟᱨ ᱟᱠᱟᱫ ᱟᱨ ᱡᱷᱟᱲᱠᱷᱚᱸᱰ ᱥᱚᱨᱠᱟᱨ ᱠᱚ ᱮᱢ ᱠᱟᱣᱫᱮᱭᱟ, ᱢᱮᱱᱫᱚ ᱡᱷᱟᱲᱠᱷᱚᱸᱰ ᱨᱮᱱ ᱥᱚᱨᱠᱟᱨ ᱡᱟᱦᱟᱸ ᱫᱚ ᱪᱤᱯ ᱢᱤᱱᱤᱥᱴᱟᱨ ᱡᱟᱦᱟᱸ ᱫᱚ ᱟᱵᱚᱨᱮᱱ ᱦᱮᱢᱚᱱᱛ ᱥᱚᱨᱮᱱ ᱠᱟᱱᱟᱭ᱾ ᱛᱚ ᱱᱚᱣᱟ ᱨᱮᱭᱟᱜ ᱩᱫᱽᱫᱮᱥᱥᱚ ᱪᱮᱫ ᱱᱚᱣᱟ ᱦᱩᱭ ᱫᱟᱲᱮᱭᱟᱜᱼᱟ, ᱡᱟᱦᱟᱸ ᱫᱚ ᱱᱚᱜᱼᱚᱭ ᱥᱚᱝᱜᱚᱴᱷᱚᱱ ᱠᱚ, ᱵᱤᱵᱷᱤᱱᱱᱚ ᱡᱟᱦᱟᱸᱭ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚᱣᱟ, ᱥᱚᱢᱟᱡᱽ ᱥᱩᱫᱷᱟᱹᱨ ᱤᱫᱤ ᱠᱟᱛᱮ ᱡᱟᱦᱟᱸ ᱥᱚᱝᱜᱚᱴᱷᱚᱱ ᱠᱚ ᱠᱟᱹᱢᱤᱭᱮᱫ ᱠᱟᱱ, ᱱᱚᱣᱟ ᱡᱚᱠᱷᱚᱱ ᱢᱩᱠᱠᱷᱚᱢᱚᱱᱛᱨᱤᱭᱟᱜ ᱵᱷᱚᱵᱚᱱ ᱨᱮ ᱥᱮᱱ ᱠᱟᱛᱮ, ᱡᱟᱦᱟᱸ ᱥᱚᱨᱠᱟᱨᱟᱜ, ᱡᱷᱟᱲᱠᱷᱚᱸᱰ ᱥᱚᱨᱠᱟᱨᱟᱜ ᱵᱷᱚᱵᱚᱱ ᱨᱮ ᱥᱮᱱ ᱠᱟᱛᱮ ᱡᱟᱦᱟᱸ ᱠᱚ ᱟᱱᱫᱳᱞᱚᱱᱮᱫ ᱠᱟᱱᱟ ᱠᱚ, ᱥᱮ ᱵᱟᱝ ᱡᱟᱦᱟᱸ ᱠᱚᱭᱮᱫ ᱠᱟᱱᱟ ᱠᱚ, ᱡᱟᱦᱟᱸ ᱠᱚ ᱚᱫᱷᱤᱠᱟᱨ ᱠᱚ ᱠᱚᱭᱮᱫ ᱠᱟᱱᱟ, ᱱᱚᱣᱟ ᱠᱚ ᱪᱮᱫ ᱡᱟᱛᱮ ᱚᱱᱟ ᱵᱷᱚᱵᱚᱱ ᱥᱟᱢᱟᱝ ᱨᱮ, ᱥᱚᱨᱠᱟᱨᱟᱜ ᱵᱷᱚᱵᱚᱱ ᱥᱟᱢᱟᱝ ᱨᱮ ᱡᱟᱛᱮ ᱵᱟᱠᱚ ᱟᱱᱫᱳᱞᱚᱱ ᱫᱟᱲᱮᱭᱟᱜ, ᱵᱟᱠᱚ ᱯᱨᱚᱫᱚᱨᱥᱚᱱ ᱫᱟᱲᱮᱭᱟᱜ, ᱵᱟᱠᱚ ᱢᱤᱴᱤᱝ ᱢᱤᱪᱷᱤᱞ ᱫᱟᱲᱮᱭᱟᱜ, ᱱᱚᱣᱟ ᱜᱮ ᱪᱮᱫ ᱢᱮᱱ ᱩᱫᱽᱫᱮᱥᱥᱚ ᱠᱟᱱᱟ? ᱨᱟᱡᱽᱱᱤᱛᱤ ᱞᱮᱠᱟᱛᱮ ᱱᱚᱣᱟᱴᱟᱜ ᱦᱚᱸᱵᱚᱱ ᱢᱮᱱ ᱫᱟᱲᱮᱭᱟᱜ ᱠᱟᱱᱟ᱾ ᱮᱱᱠᱷᱟᱱ ᱱᱚᱣᱟ ᱫᱚ ᱚᱠᱛᱮ ᱜᱮ ᱦᱟᱸᱜ ᱞᱟᱹᱭᱟ ᱡᱮ ᱚᱠᱟ ᱠᱚ ᱥᱚᱝᱜᱚᱴᱷᱚᱱ ᱥᱟᱹᱨᱤᱭᱟᱜ ᱜᱮ ᱥᱟᱢᱟᱡᱤᱠ ᱥᱚᱝᱜᱚᱴᱷᱚᱱ ᱠᱚ ᱞᱮᱠᱟᱛᱮ ᱠᱚ ᱠᱟᱹᱢᱤᱭᱮᱫᱟ, ᱥᱮ ᱱᱚᱣᱟ 64ᱴᱤ ᱞᱤᱥᱴ ᱡᱟᱦᱟᱸ ᱠᱚ ᱛᱮᱭᱟᱨ ᱟᱠᱟᱫᱼᱟ, ᱥᱚᱨᱠᱟᱨ ᱴᱷᱮᱱ ᱠᱚ ᱡᱤᱢᱟᱹ ᱟᱠᱟᱫᱼᱟ ᱠᱚ, ᱱᱚᱣᱟ ᱪᱮᱫ ᱮᱱᱠᱟ ᱡᱤᱢᱟᱹ ᱜᱮ ᱛᱟᱦᱮᱱᱚᱜᱼᱟ, ᱚᱱᱠᱟ ᱞᱤᱥᱴ ᱜᱮ ᱛᱟᱦᱮᱱᱚᱜᱼᱟ? ᱚᱱᱟ ᱫᱚ ᱦᱟᱸᱜ ᱴᱷᱤᱠ ᱥᱟᱺᱦᱤᱡ ᱛᱮ ᱵᱟᱵᱚᱱ ᱢᱮᱱ ᱫᱟᱲᱮᱭᱟᱜ ᱠᱟᱱᱟ᱾ ᱡᱟᱦᱟᱸ ᱟᱯᱮ ᱯᱮ ᱱᱟᱣᱟ ᱜᱮ ᱠᱷᱟᱱ ᱱᱤᱭᱟᱹ ᱮᱢ ᱞᱟᱭᱤᱵᱷ 63 ᱤᱭᱩᱴᱤᱭᱩᱵ ᱪᱮᱱᱮᱞ ᱟᱯᱮ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱟᱨ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱞᱟᱭᱤᱠ ᱟᱜ ᱛᱟᱵᱚᱱ ᱯᱮ᱾